ᱱᱤᱛᱚᱜ ᱫᱷᱟᱹᱵᱤᱡ ᱱᱮᱜᱮᱴᱤᱵᱷ ᱠᱚ ᱨᱚᱲᱮᱜᱼᱟ ᱤᱧ ᱵᱟᱨᱮᱛᱮ, ᱩᱱᱠᱩ ᱫᱚ ᱡᱮᱢᱚᱱ ᱚᱱᱟ ᱵᱷᱤᱰᱤᱭᱳ ᱵᱟᱨ ᱵᱟᱨ ᱛᱮᱠᱚ ᱧᱮᱞ, ᱟᱨ ᱮᱱ ᱨᱮᱦᱚᱸ ᱡᱩᱫᱤ ᱵᱟᱠᱚ ᱯᱟᱹᱛᱭᱟᱹᱜ ᱠᱷᱟᱡ ᱡᱮ ᱤᱧ ᱵᱟᱝ ᱠᱟᱹᱱᱟᱹᱧ, ᱛᱟᱦᱚᱞᱮ ᱫᱚ ᱩᱱᱠᱩ ᱡᱮᱢᱚᱱ ᱠᱚ ᱯᱨᱩᱯᱷ ᱠᱚ ᱩᱫᱩᱜ, ᱟᱨ ᱵᱟᱝᱠᱷᱟᱱ ᱱᱚᱣᱟ ᱨᱮ ᱠᱟᱹᱱᱩᱱᱤ ᱠᱟᱨᱣᱟᱭ᱾ ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱠᱚᱭᱮᱠ ᱫᱤᱱ ᱠᱷᱚᱱᱟᱜ ᱥᱳᱥᱟᱞ ᱢᱤᱰᱤᱭᱟ ᱨᱮ ᱢᱤᱫ ᱦᱚᱲᱟᱜ ᱧᱩᱛᱩᱢ ᱟᱹᱰᱤ ᱠᱟᱡᱟᱠ ᱵᱷᱟᱭᱨᱟᱞᱚᱜ ᱠᱟᱱ ᱛᱟᱦᱮᱱᱟ᱾ ᱩᱱᱤ ᱧᱩᱛᱩᱢ ᱛᱮ ᱟᱭᱢᱟ ᱦᱚᱲ ᱵᱷᱤᱰᱤᱭᱳ ᱠᱚ ᱵᱮᱱᱟᱣᱮᱫ ᱠᱟᱱ ᱛᱟᱦᱮᱱᱟ᱾ ᱚᱠᱚᱭ ᱠᱟᱱᱟᱭ ᱩᱱᱤ ᱫᱚ ᱟᱨ ᱪᱮᱫᱟᱜ ᱩᱱᱟᱹᱜ ᱠᱚ ᱵᱷᱟᱭᱨᱟᱞᱮᱫ ᱛᱟᱭᱟ, ᱪᱮᱫ ᱠᱷᱟᱹᱛᱤᱨ ᱛᱮ, ᱚᱱᱟᱜᱮ ᱛᱮᱦᱮᱧᱟᱜ ᱵᱷᱤᱰᱤᱭᱳ ᱨᱮᱵᱚᱱ ᱵᱟᱲᱟᱭ ᱧᱟᱢᱟ᱾ ᱩᱱᱤ ᱫᱚ ᱟᱨ ᱡᱟᱦᱟᱸᱭ ᱫᱚ ᱵᱟᱝ, ᱥᱟᱱᱛᱟᱲᱤ ᱮᱞᱵᱟᱢ ᱤᱱᱰᱟᱥᱴᱨᱤ ᱨᱮᱱ ᱱᱟᱣᱟ ᱩᱯᱮᱞ ᱦᱮᱨᱳᱭᱤᱱ ᱯᱩᱱᱚᱢ ᱥᱚᱨᱮᱱ ᱩᱨᱯ ᱯᱩᱨᱱᱤᱢᱟ ᱥᱚᱨᱮᱱ᱾ ᱯᱟᱨᱚᱢᱮᱱ ᱠᱚᱭᱮᱠ ᱵᱚᱪᱷᱚᱨ ᱠᱷᱚᱱᱟᱜ ᱥᱟᱱᱛᱟᱲᱤ ᱮᱞᱵᱟᱢ ᱤᱱᱰᱟᱥᱴᱨᱤ ᱨᱮ ᱫᱟᱞ ᱫᱟᱞᱟᱣ ᱟᱠᱟᱫ ᱠᱩᱪᱤ ᱩᱢᱮᱨ, ᱱᱟᱯᱟᱭ ᱢᱩᱴᱷᱟᱹᱱ, ᱱᱟᱱᱦᱟ ᱰᱟᱸᱰᱟ, ᱞᱮᱣᱮᱨ ᱠᱚᱫᱚᱨ ᱮᱱᱮᱡ, ᱵᱟᱹᱭᱥᱟᱹᱠᱷ ᱠᱷᱚᱨᱟ ᱨᱮ ᱡᱮᱱᱚ ᱢᱤᱫ ᱟᱹᱲᱛᱤ ᱡᱷᱚᱢᱚᱨ ᱫᱟᱜ ᱞᱮᱠᱟ ᱫᱚᱨᱥᱚᱠ ᱠᱚᱣᱟᱜ ᱢᱚᱱᱨᱮ ᱡᱟᱭᱜᱟ ᱜᱚᱫ ᱟᱠᱟᱫ ᱛᱟᱦᱮᱱᱟ᱾ ᱢᱮᱱᱠᱷᱟᱱ ᱠᱚᱭᱮᱠ ᱫᱤᱱ ᱠᱷᱚᱱ ᱥᱳᱥᱟᱞ ᱢᱤᱰᱤᱭᱟ ᱨᱮ ᱢᱤᱫ ᱦᱚᱭ ᱵᱟᱹᱨᱰᱩ ᱡᱮᱱᱚ ᱯᱩᱱᱚᱢ ᱥᱚᱨᱮᱱ ᱨᱮᱱ ᱯᱷᱮᱱ ᱠᱚᱣᱟᱜ ᱢᱚᱱᱮᱭ ᱟᱹᱠᱩᱞ ᱵᱟᱹᱠᱩᱞ ᱜᱚᱫ ᱟᱠᱟᱫᱟ᱾ ᱮᱴᱟᱜ ᱦᱚᱲ ᱞᱮᱠᱟᱜᱮ ᱤᱧ ᱦᱚᱸ ᱥᱟᱹᱨᱤ ᱪᱮᱫ ᱠᱟᱱᱟ ᱚᱱᱟ ᱵᱟᱰᱟᱭ ᱡᱚᱝ ᱥᱟᱱᱟ ᱠᱤᱫᱤᱧᱟ᱾ ᱡᱚᱛᱚ ᱞᱮᱠᱟᱱᱟᱜ ᱥᱳᱥᱟᱞ ᱢᱤᱰᱤᱭᱟ ᱨᱮᱧ ᱛᱚᱞᱟᱥ ᱠᱮᱫᱟ, ᱮᱱ ᱨᱮᱦᱚᱸ ᱵᱟᱝ ᱤᱧ ᱵᱩᱡᱽ ᱫᱟᱲᱮᱭᱟᱫᱟ᱾ ᱦᱟᱱᱟ ᱠᱚ ᱥᱟᱭᱤᱰ ᱨᱮᱦᱚᱸ ᱠᱚᱲᱟ ᱠᱚᱧ ᱫᱷᱩᱨᱟᱹᱣ ᱠᱮᱫ ᱠᱚᱣᱟ ᱡᱮ ᱥᱟᱹᱨᱤ ᱥᱮ ᱱᱟᱥᱤ ᱢᱟᱥᱮ ᱧᱮᱞ ᱟᱹᱜᱩᱭ ᱛᱟᱵᱚᱱ ᱯᱮ᱾ ᱡᱟᱦᱟᱸᱭ ᱠᱚᱫᱚ ᱦᱟᱸᱜ ᱚᱱᱟ ᱠᱚ ᱥᱟᱭᱤᱰ ᱨᱮᱱ ᱮᱠᱥᱯᱟᱨᱴ ᱠᱟᱱᱟ ᱠᱚ, ᱩᱱᱠᱩ ᱦᱚᱸᱠᱚ ᱞᱟᱸᱜᱟᱭᱮᱱᱟ, ᱵᱟᱝ ᱠᱚ ᱧᱟᱢ ᱫᱟᱲᱮᱭᱟᱫᱟ ᱚᱠᱟ ᱵᱷᱟᱭᱨᱟᱞ ᱵᱷᱤᱰᱤᱭᱳ ᱚᱱᱟ᱾ ᱢᱩᱪᱟᱹᱫ ᱨᱮ ᱢᱤᱫᱴᱟᱝ ᱠᱚᱲᱟᱭ ᱞᱟᱹᱭ ᱟᱹᱫᱤᱧᱟ, ᱚᱱᱟ ᱵᱷᱤᱰᱤᱭᱳ ᱠᱞᱤᱯ ᱫᱚ ᱮᱰᱤᱴᱤᱝ ᱨᱮᱱᱟᱜ ᱠᱟᱢᱟᱞ ᱠᱟᱱᱟ᱾ ᱱᱚᱰᱮ ᱞᱟᱹᱭ ᱜᱟᱱᱚᱜᱼᱟ, ᱩᱱᱤ ᱠᱚᱲᱟ ᱫᱚ ᱵᱷᱤᱰᱤᱭᱳ ᱮᱰᱤᱴᱤᱝ ᱟᱨ ᱯᱷᱳᱴᱳ ᱮᱰᱤᱴᱤᱝ ᱟᱹᱰᱤ ᱱᱟᱯᱟᱭᱮ ᱵᱟᱰᱟᱭᱟ᱾ ᱩᱱᱤ ᱠᱚᱲᱟᱣᱟᱜ ᱞᱟᱹᱭ ᱞᱮᱠᱟᱛᱮ, ᱢᱤᱫ ᱦᱚᱲᱟᱜ ᱦᱚᱲᱢᱚ ᱟᱨ ᱢᱤᱫ ᱦᱚᱲᱟᱜ ᱢᱮᱫᱦᱟ ᱥᱟᱶ ᱡᱚᱲᱟᱣ ᱜᱟᱱᱚᱜᱼᱟ ᱥᱚᱯᱷᱴᱣᱮᱭᱟᱨ ᱢᱟᱫᱽᱫᱷᱚᱢ ᱛᱮ᱾ ᱢᱮᱱᱠᱷᱟᱱ ᱱᱚᱰᱮ ᱯᱨᱚᱥᱱᱚ ᱦᱤᱡᱩᱜ ᱠᱟᱱᱟ, ᱚᱠᱚᱭ ᱟᱨ ᱪᱮᱫ ᱞᱟᱹᱜᱤᱫ ᱱᱚᱝᱠᱟᱱᱟᱜ ᱠᱚ ᱠᱟᱹᱢᱤ ᱠᱮᱫᱟ? ᱞᱟᱵᱷ ᱫᱚ ᱪᱮᱫ ᱛᱟᱠᱚ? ᱪᱮᱫ ᱠᱷᱟᱹᱛᱤᱨ ᱢᱤᱫᱴᱮᱱ ᱩᱱᱟᱹᱜ ᱱᱟᱯᱟᱭ ᱦᱮᱨᱳᱭᱤᱱ ᱠᱚ ᱫᱩᱨᱱᱟᱢᱮ ᱠᱟᱱᱟ? ᱪᱮᱫ ᱠᱷᱟᱹᱛᱤᱨ ᱥᱮ ᱪᱮᱫ ᱞᱟᱵᱷ ᱦᱩᱭᱩᱜ ᱛᱟᱠᱚ ᱛᱮ ᱩᱱᱤ ᱦᱮᱨᱳᱭᱤᱱ ᱞᱚᱥᱚᱫ ᱠᱚ ᱡᱚᱫ ᱟᱭ ᱠᱟᱱᱟ? ᱦᱚᱸᱜᱼᱚ ᱱᱤᱭᱟᱹ ᱠᱚ ᱯᱨᱚᱥᱱᱚ ᱨᱮᱱᱟᱜ ᱛᱮᱞᱟᱢ ᱯᱟᱸᱡᱟ ᱧᱟᱢ ᱞᱮᱠᱷᱟᱡ ᱜᱮ ᱯᱩᱨᱟᱹᱯᱩᱨᱤ ᱵᱟᱝ ᱨᱮᱦᱚᱸ ᱛᱷᱚᱲᱟ ᱛᱷᱚᱲᱤ ᱟᱭᱰᱤᱭᱟ ᱫᱚ ᱢᱚᱱ ᱨᱮ ᱦᱮᱡ ᱟᱢᱟ᱾ ᱱᱤᱭᱟᱹ ᱠᱚᱨᱮᱱᱟᱜ ᱛᱮᱞᱟ ᱡᱩᱫᱤ ᱵᱚᱱ ᱯᱟᱸᱡᱟᱭᱟ, ᱛᱟᱦᱚᱞᱮ ᱠᱷᱟᱱ ᱵᱚᱱ ᱵᱩᱡᱽ ᱧᱟᱢᱟ᱾ ᱦᱮᱸ ᱜᱟᱛᱮ ᱠᱚ, 1 ᱱᱚᱢᱵᱚᱨ ᱯᱚᱭᱮᱱᱴ ᱫᱚ ᱦᱩᱭᱩᱜ ᱠᱟᱱᱟ ᱯᱟᱨᱥᱚᱱᱟᱞ ᱥᱚᱛᱨᱩ᱾ ᱦᱚᱭᱛᱳ ᱯᱩᱱᱟᱹᱢ ᱥᱚᱨᱮᱱ ᱨᱮᱱ ᱯᱟᱨᱥᱚᱱᱟᱞ ᱥᱚᱛᱨᱩ ᱦᱮᱱᱟᱜ ᱠᱚ ᱛᱟᱭᱟ᱾ ᱱᱚᱝᱠᱟᱱᱟᱜ ᱠᱟᱹᱢᱤ ᱫᱚ ᱟᱡ ᱨᱮᱱ ᱯᱟᱨᱥᱚᱱᱟᱞ ᱥᱚᱛᱨᱩ ᱜᱮ ᱵᱮᱜᱚᱨ ᱞᱟᱵᱷ ᱛᱮᱦᱚᱸ ᱠᱷᱟᱹᱞᱤ ᱠᱷᱟᱹᱞᱤ ᱫᱩᱨᱱᱟᱢᱤ ᱞᱟᱹᱜᱤᱫ ᱠᱚ ᱠᱟᱹᱢᱤ ᱫᱟᱲᱮᱭᱟᱜᱼᱟ᱾ 2 ᱱᱚᱢᱵᱚᱨ, ᱟᱨ ᱵᱟᱝᱠᱷᱟᱱ ᱠᱚᱢᱯᱤᱴᱤᱴᱟᱨ᱾ ᱟᱵᱚ ᱢᱟᱹᱱᱢᱤ ᱡᱤᱭᱚᱱ ᱨᱮ ᱡᱚᱛᱚ ᱦᱚᱲ ᱨᱮᱱ ᱜᱮ ᱠᱚᱢᱯᱤᱴᱤᱴᱟᱨ ᱠᱚ ᱛᱟᱦᱮᱱᱟ᱾ ᱯᱩᱱᱟᱹᱢ ᱥᱚᱨᱮᱱᱟᱜ ᱠᱟᱹᱢᱤ ᱠᱟᱹᱥᱱᱤ ᱡᱤᱭᱚᱱ ᱨᱮᱦᱚᱸ ᱯᱟᱞᱮ ᱠᱚᱢᱯᱤᱴᱤᱴᱟᱨ ᱦᱮᱱᱟᱜ ᱠᱚᱣᱟ᱾ ᱩᱱᱠᱩ ᱦᱚᱭᱛᱳ ᱯᱩᱱᱟᱹᱢ ᱥᱚᱨᱮᱱᱟᱜ ᱩᱱᱟᱹᱜ ᱡᱚᱱᱚᱯᱨᱤᱭᱚᱛᱟ ᱵᱟᱝᱠᱚ ᱠᱩᱥᱤᱭᱟᱜ ᱠᱟᱱᱟ᱾ ᱦᱩᱭ ᱫᱟᱲᱮᱭᱟᱜᱼᱟ ᱚᱱᱟᱛᱮ ᱯᱩᱱᱟᱹᱢ ᱥᱚᱨᱮᱱ ᱵᱚᱫᱱᱟᱢᱤ ᱠᱚ ᱪᱷᱩᱴᱟᱹᱣ ᱟᱠᱟᱱᱟ᱾ ᱜᱟᱛᱮ ᱠᱚ, ᱵᱩᱡᱽ ᱨᱮᱱᱟᱜ ᱠᱟᱛᱷᱟ ᱫᱚ ᱱᱚᱰᱮ ᱜᱮ ᱡᱮ ᱟᱡ ᱥᱚᱸᱜᱮ ᱛᱮᱱ ᱠᱚ ᱚᱱᱟ ᱥᱚᱢᱚᱭ ᱨᱮ, ᱟᱡ ᱡᱚᱠᱷᱚᱱ ᱚᱱᱟ ᱤᱱᱰᱟᱥᱴᱨᱤ ᱨᱮ ᱪᱟᱞᱟᱣ ᱮᱱᱟ, ᱚᱱᱟ ᱥᱚᱢᱚᱭ ᱨᱮ ᱦᱚᱭᱛᱳ ᱚᱠᱚᱭ ᱠᱚᱠᱚ ᱪᱟᱞᱟᱣ ᱞᱮᱱᱟ, ᱩᱱᱠᱩ ᱠᱷᱚᱡ ᱪᱤᱠᱟᱛᱮ ᱩᱱᱟᱹᱜ ᱯᱚᱪ ᱮ ᱞᱟᱦᱟᱭᱮᱱᱟ, ᱪᱤᱠᱟᱛᱮ ᱡᱚᱛᱚ ᱠᱷᱚᱡ ᱡᱟᱹᱥᱛᱤ ᱡᱚᱱᱚᱯᱨᱤᱭᱚᱛᱟᱭ ᱧᱟᱢ ᱠᱮᱫᱟ? ᱦᱚᱭᱛᱳ ᱟᱡ ᱥᱚᱸᱜᱮ ᱛᱮᱱ ᱠᱚ ᱡᱟᱦᱟᱸᱭ ᱠᱚ ᱦᱤᱨᱳᱭᱤᱱ ᱩᱱ ᱥᱚᱢᱚᱭ ᱠᱚ ᱛᱟᱦᱮᱸ ᱠᱟᱱ, ᱩᱱᱠᱩ ᱦᱚᱭᱛᱳ ᱚᱱᱟ ᱵᱟᱝ ᱠᱚ ᱠᱩᱥᱤᱭᱟᱱᱟ ᱥᱮ ᱛᱷᱚᱲᱟ ᱠᱚ ᱟᱹᱲᱤᱥ ᱧᱚᱜ ᱮᱱᱟ ᱡᱮ ᱟᱞᱮ ᱫᱚ ᱩᱱᱟᱹᱜ ᱡᱚᱱᱚᱯᱨᱤᱭᱚᱛᱟ ᱵᱟᱞᱮ ᱧᱟᱢ ᱞᱮᱫᱟ, ᱩᱱᱤ ᱫᱚ ᱩᱱᱟᱹᱜ ᱟᱹᱰᱤ ᱰᱷᱮᱨ ᱡᱚᱱᱚᱯᱨᱤᱭᱚᱛᱟᱭ ᱧᱟᱢ ᱠᱮᱫᱟ᱾ ᱦᱩᱭ ᱫᱟᱲᱮᱭᱟᱜᱼᱟ, ᱡᱚᱛᱷᱟᱛ ᱫᱚ ᱵᱟᱝ ᱠᱟᱱᱟ᱾ ᱦᱩᱭ ᱫᱟᱲᱮᱭᱟᱜᱼᱟ ᱚᱱᱟ ᱠᱷᱟᱹᱛᱤᱨ ᱛᱮ ᱩᱱᱤ ᱫᱩᱨᱱᱟᱢ ᱠᱚ ᱪᱮᱥᱴᱟᱭᱮᱫᱟ, ᱛᱟᱦᱚᱞᱮ ᱤᱱᱟᱹ ᱠᱷᱟᱡ ᱟᱠᱚ ᱠᱚ ᱞᱟᱦᱟ ᱦᱮᱡ ᱫᱟᱲᱮᱭᱟᱜᱼᱟ᱾ 3 ᱱᱚᱢᱵᱚᱨ ᱯᱚᱭᱮᱱᱴ ᱦᱩᱭᱩᱜ ᱠᱟᱱᱟ, ᱤᱭᱩᱴᱩᱵᱟᱨ ᱦᱚᱭᱛᱳ ᱵᱷᱤᱭᱩᱥ ᱧᱟᱢ ᱞᱟᱹᱜᱤᱫ ᱟᱨ ᱵᱟᱝᱠᱷᱟᱱ ᱢᱤᱫ ᱵᱟᱨ ᱴᱟᱠᱟ ᱤᱱᱠᱟᱢ ᱞᱟᱹᱜᱤᱫ ᱱᱚᱝᱠᱟᱱᱟᱜ ᱦᱚᱭᱛᱳ ᱠᱚ ᱠᱟᱹᱢᱤ ᱟᱠᱟᱫᱟ᱾ ᱵᱟᱲᱟᱭ ᱜᱮᱭᱟᱵᱚᱱ ᱟᱵᱚ ᱥᱳᱥᱟᱞ ᱢᱤᱰᱤᱭᱟ ᱡᱩᱜᱽ ᱨᱮ ᱥᱳᱥᱟᱞ ᱢᱤᱰᱤᱭᱟ ᱨᱮ ᱴᱟᱠᱟ ᱯᱚᱭᱥᱟ ᱧᱟᱢᱚᱜ ᱠᱟᱱ ᱠᱷᱟᱹᱛᱤᱨ ᱤᱭᱩᱴᱩᱵᱟᱨ ᱠᱚ ᱥᱮ ᱮᱢᱱᱤ ᱯᱷᱮᱥᱵᱩᱠ ᱪᱟᱞᱟᱣ ᱠᱚᱦᱚᱸ ᱵᱮᱜᱚᱨ ᱯᱚᱭᱥᱟ ᱤᱱᱠᱟᱢ ᱠᱚᱦᱚᱸ, ᱦᱚᱭᱛᱳ ᱦᱳᱣᱟᱴᱥᱮᱯ ᱪᱟᱞᱟᱣ ᱠᱚᱦᱚᱸ ᱠᱷᱟᱹᱞᱤ ᱠᱷᱟᱹᱞᱤ ᱠᱚ ᱡᱮᱠᱳᱱᱳ ᱵᱷᱤᱰᱤᱭᱳ ᱠᱚ ᱵᱷᱟᱭᱨᱟᱞᱟ᱾ ᱱᱮᱛᱟᱨ ᱡᱚᱛᱚ ᱦᱚᱲᱟᱜ ᱛᱤᱨᱮ ᱡᱮᱦᱮᱛᱩ ᱢᱳᱵᱟᱭᱤᱞ, ᱦᱚᱭᱛᱳ ᱦᱩᱭ ᱫᱟᱲᱮᱭᱟᱜᱼᱟ ᱚᱱᱠᱟᱛᱮ ᱠᱷᱟᱹᱞᱤ ᱦᱚᱭᱛᱳ ᱠᱚ ᱵᱷᱟᱭᱨᱟᱞ ᱠᱟᱫᱟ᱾ ᱟᱨ ᱵᱟᱝᱠᱷᱟᱱ ᱫᱚ 4 ᱱᱚᱢᱵᱚᱨ ᱯᱚᱭᱮᱱᱴ ᱫᱚ ᱱᱚᱝᱠᱟ ᱦᱚᱸ ᱦᱩᱭ ᱫᱟᱲᱮᱭᱟᱜᱼᱟ ᱡᱮ ᱱᱚᱝᱠᱟᱱ ᱦᱚᱲ ᱦᱚᱸ ᱦᱮᱱᱟᱜ ᱠᱚᱣᱟ ᱡᱮ ᱮᱴᱟᱜ ᱦᱚᱲᱟᱜ ᱫᱩᱨᱱᱟᱢ ᱠᱟᱛᱮ ᱟᱹᱰᱤ ᱵᱚᱥ ᱠᱚ ᱟᱹᱭᱠᱟᱹᱣᱟ᱾ ᱦᱮᱸ ᱜᱟᱛᱮ ᱠᱚ, ᱟᱵᱚ ᱥᱚᱢᱟᱡᱽ ᱨᱮᱜᱮ ᱟᱭᱢᱟ ᱦᱚᱲ ᱜᱮ ᱦᱮᱱᱟᱜ ᱠᱚᱣᱟ ᱮᱴᱟᱜ ᱦᱚᱲᱟᱜ ᱫᱩᱨᱱᱟᱢ ᱜᱟᱦᱟᱣ ᱠᱟᱛᱮ ᱥᱮ ᱮᱴᱟᱜ ᱦᱚᱲ ᱫᱩᱨᱱᱟᱢ ᱠᱟᱛᱮ ᱟᱹᱰᱤ ᱢᱚᱡᱽ ᱠᱚ ᱟᱹᱭᱠᱟᱹᱣᱟ, ᱡᱤᱣᱤ ᱨᱮ ᱟᱹᱰᱤ ᱞᱟᱲᱮᱡ ᱠᱚ ᱵᱩᱡᱷᱟᱹᱣᱟ᱾ ᱚᱱᱠᱟ ᱦᱚᱸ ᱦᱩᱭ ᱫᱟᱲᱮᱭᱟᱜᱼᱟ ᱡᱮ ᱚᱠᱚᱭ ᱪᱚ ᱩᱱᱤ ᱫᱚ ᱚᱱᱠᱟ ᱠᱚ ᱫᱩᱨᱱᱟᱢ ᱠᱟᱫᱮᱭᱟ᱾ ᱜᱟᱛᱮ ᱠᱚ, ᱚᱱᱟ ᱵᱷᱤᱰᱤᱭᱳ ᱠᱞᱤᱯ ᱧᱮᱞ ᱠᱟᱛᱮ, ᱡᱟᱦᱟᱸ ᱵᱷᱤᱰᱤᱭᱳ ᱠᱞᱤᱯ ᱠᱚᱭᱮᱠ ᱥᱮᱠᱮᱱᱰ ᱨᱮᱱᱟᱜ ᱠᱚ ᱥᱳᱥᱟᱞ ᱢᱤᱰᱤᱭᱟ ᱨᱮᱠᱚ ᱯᱟᱥᱱᱟᱣ ᱟᱠᱟᱫ ᱛᱟᱭᱟ, ᱚᱱᱟ ᱵᱷᱤᱰᱤᱭᱳ ᱧᱮᱞ ᱞᱮᱠᱷᱟᱡ ᱜᱮᱯᱮ ᱚᱴᱳᱢᱮᱴᱤᱠ ᱯᱮ ᱵᱩᱡᱟ ᱱᱤᱭᱟᱹ ᱵᱷᱤᱰᱤᱭᱳ ᱫᱚ ᱟᱭᱟᱜ ᱫᱚ ᱵᱟᱝ ᱠᱟᱱᱟ᱾ ᱟᱨ ᱢᱮᱫᱦᱟ ᱥᱟᱶ ᱛᱷᱚᱲᱟ ᱠᱚ ᱤᱭᱟᱹ ᱟᱠᱟᱫ ᱛᱟᱭᱟ, ᱚᱱᱟ ᱠᱚᱢᱯᱤᱭᱩᱴᱟᱨ ᱫᱚᱠᱚ ᱮᱰᱤᱴ ᱠᱟᱛᱮ ᱠᱚ ᱢᱟᱨᱡᱽ ᱠᱟᱛᱮ ᱚᱱᱟ ᱵᱷᱤᱰᱤᱭᱳ ᱠᱞᱤᱯ ᱠᱚ ᱪᱷᱚᱲᱟᱣ ᱠᱟᱫᱟ᱾ ᱢᱟᱱᱮ ᱮᱛᱚ ᱠᱚᱢ ᱥᱮᱠᱮᱱᱰ ᱨᱮᱱᱟᱜ, ᱠᱚᱢ ᱥᱚᱢᱚᱭ ᱨᱮᱱᱟᱜ ᱠᱟᱱᱟ, ᱵᱩᱡᱽ ᱨᱮᱱᱟᱜ ᱠᱷᱚᱢᱚᱛᱟ ᱵᱟᱹᱱᱩᱜ ᱛᱟᱯᱮᱭᱟ ᱚᱱᱟ ᱵᱷᱤᱰᱤᱭᱳ ᱨᱮ ᱡᱮ ᱩᱱᱤ ᱠᱟᱱᱟᱭ᱾ ᱛᱚᱵᱮ ᱡᱩᱫᱤ ᱛᱷᱚᱲᱟ ᱜᱟᱱ ᱢᱚᱡᱽ ᱛᱮᱯᱮ ᱧᱮᱞᱟ ᱚᱱᱟ ᱵᱷᱤᱰᱤᱭᱳ, ᱚᱴᱳᱢᱮᱴᱤᱠ ᱯᱮ ᱵᱩᱡᱟ ᱡᱮ ᱚᱱᱟ ᱫᱚ ᱟᱭᱟᱜ ᱵᱷᱤᱰᱤᱭᱳ ᱫᱚ ᱵᱟᱝ ᱠᱟᱱᱟ᱾ ᱴᱷᱤᱠ ᱜᱮᱭᱟ, ᱱᱤᱛᱚᱜ ᱯᱩᱱᱟᱹᱢ ᱥᱚᱨᱮᱱ ᱪᱮᱫ ᱮ ᱢᱮᱱ ᱟᱠᱟᱫᱟ ᱚᱱᱟ ᱵᱷᱤᱰᱤᱭᱳ ᱵᱟᱵᱚᱫ ᱛᱮ, ᱚᱱᱟ ᱵᱚᱱ ᱟᱸᱡᱚᱢ ᱠᱟᱜ ᱜᱮ᱾ ᱡᱮ ᱡᱟᱦᱟᱸᱭ ᱱᱤᱛᱚᱜ ᱫᱷᱟᱹᱵᱤᱡ ᱱᱮᱜᱮᱴᱤᱵᱷ ᱠᱚ ᱨᱚᱲᱮᱜᱼᱟ ᱤᱧ ᱵᱟᱨᱮᱛᱮ, ᱩᱱᱠᱩ ᱫᱚ ᱡᱮᱢᱚᱱ ᱚᱱᱟ ᱵᱷᱤᱰᱤᱭᱳ ᱵᱟᱨ ᱵᱟᱨ ᱛᱮᱠᱚ ᱧᱮᱞ, ᱟᱨ ᱮᱱ ᱨᱮᱦᱚᱸ ᱡᱩᱫᱤ ᱵᱟᱠᱚ ᱯᱟᱹᱛᱭᱟᱹᱜ ᱠᱷᱟᱡ ᱡᱮ ᱤᱧ ᱵᱟᱝ ᱠᱟᱹᱱᱟᱹᱧ, ᱛᱟᱦᱚᱞᱮ ᱫᱚ ᱩᱱᱠᱩ ᱡᱮᱢᱚᱱ ᱠᱚ ᱯᱨᱩᱯᱷ ᱠᱚ ᱩᱫᱩᱜ, ᱟᱨ ᱵᱟᱝᱠᱷᱟᱱ ᱱᱚᱣᱟ ᱨᱮ ᱠᱟᱹᱱᱩᱱᱤ ᱠᱟᱨᱣᱟᱭᱤᱧ ᱦᱟᱛᱟᱣᱟ᱾ ᱛᱚ ᱜᱟᱛᱮ ᱠᱚ, ᱟᱯᱮ ᱥᱟᱱᱟᱢ ᱵᱷᱤᱰᱤᱭᱳ ᱧᱮᱧᱮᱞᱤᱭᱟᱹ ᱵᱚᱭᱦᱟ ᱢᱤᱥᱤ ᱴᱷᱮᱱ ᱟᱨᱫᱟᱥ ᱛᱟᱦᱮᱱ ᱠᱟᱱᱟ, ᱱᱚᱝᱠᱟᱱᱟᱜ ᱫᱚ ᱟᱞᱚᱯᱮ ᱠᱟᱹᱢᱤᱭᱟ᱾ ᱟᱨ ᱡᱟᱦᱟᱸ ᱨᱮᱜᱮ ᱯᱮ ᱵᱩᱡᱟ ᱱᱚᱝᱠᱟᱱᱟᱜ ᱠᱟᱹᱢᱤ ᱦᱩᱭᱩᱜ ᱠᱟᱱᱟ, ᱚᱸᱰᱮ ᱫᱚ ᱯᱨᱚᱛᱤᱵᱟᱫ ᱯᱮ᱾ ᱵᱟᱯᱮ ᱯᱨᱚᱛᱤᱵᱟᱫ ᱫᱟᱲᱮᱜ ᱠᱷᱟᱡ ᱚᱱᱛᱚᱛᱚ ᱟᱞᱚᱯᱮ ᱵᱷᱟᱭᱨᱟᱞᱟ, ᱟᱞᱚᱯᱮ ᱥᱮᱭᱟᱨᱟ᱾ ᱢᱟ ᱮᱱᱠᱷᱟᱱ ᱢᱚᱡᱽ ᱜᱮ ᱛᱟᱦᱮᱱ ᱯᱮ, ᱱᱟᱯᱟᱭ ᱜᱮ ᱛᱟᱦᱮᱱ ᱯᱮ, ᱟᱨ ᱛᱷᱚᱲᱟ ᱥᱚᱛᱚᱨᱠᱚ ᱛᱮ ᱛᱟᱦᱮᱱ ᱯᱮ, ᱟᱨ ᱡᱚᱛᱚ ᱦᱚᱲ ᱢᱚᱡᱽ ᱜᱮ ᱛᱟᱦᱮᱸ ᱦᱚᱪᱚ ᱠᱚᱯᱮ, ᱟᱯᱮ ᱦᱚᱸ ᱢᱚᱡᱽ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ, ᱴᱟᱴᱟ, ᱵᱟᱭ ᱵᱟᱭ᱾